ᱟᱞᱮ? ᱪᱤᱞᱤᱢ ᱥᱟᱞᱟᱭᱮᱫ ᱠᱚᱣᱟ? ᱛᱤᱱ ᱡᱚᱠᱷᱚᱱ ᱮᱢ ᱪᱟᱞᱟᱣ ᱞᱮᱱᱟ ᱟᱹᱣᱲᱤᱭᱟᱜ ᱛᱮᱫᱚ? ᱮᱨᱯᱚᱨᱮ ᱥᱟᱢ ᱢᱟᱠᱷᱟᱣ ᱞᱤᱧ ᱡᱚᱢᱟ ᱛᱤᱠᱤᱱ᱾ ᱰᱤᱡᱤᱴᱟᱞ ᱢᱩᱨᱢᱩ ᱵᱞᱚᱜᱥ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱪᱮᱫ ᱞᱮᱠᱟ ᱦᱮᱱᱟᱜ ᱵᱟᱲᱟ ᱯᱮᱭᱟ? ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱤᱧ ᱫᱚ ᱱᱟᱯᱟᱭ ᱵᱟᱲᱟ ᱜᱮ ᱵᱟᱹᱱᱩᱧᱟ, ᱪᱮᱫᱟᱜ ᱵᱟᱝ ᱥᱮ ᱴᱷᱤᱠ ᱴᱟᱭᱤᱢ ᱨᱮ ᱵᱷᱤᱰᱤᱭᱳ ᱵᱟᱹᱧ ᱮᱢ ᱫᱟᱲᱮᱭᱟᱯᱮ ᱠᱟᱱᱟ, ᱟᱨ ᱵᱷᱤᱰᱤᱭᱳ ᱛᱮᱭᱟᱨ ᱠᱟᱛᱮ ᱨᱮᱦᱚᱸ ᱮᱰᱤᱴ ᱵᱟᱹᱧ ᱮᱰᱤᱴ ᱫᱟᱲᱮᱭᱟᱜ ᱠᱟᱱᱟ᱾ ᱠᱟᱹᱢᱤ ᱞᱟᱸᱜᱟ ᱦᱚᱲᱢᱚ, ᱮᱰᱤᱴ ᱤᱧ ᱪᱟᱞᱟᱜ ᱠᱟᱱ ᱠᱷᱟᱡ ᱜᱮ ᱫᱩᱫᱩᱞᱩᱝ ᱫᱤᱧᱟ᱾ ᱟᱨ ᱦᱚᱸᱜᱼᱚᱭ ᱱᱤᱭᱟᱹ ᱨᱮᱫᱚ ᱛᱟᱦᱮᱸ ᱞᱮᱱ ᱛᱟᱞᱮᱭᱟ ᱛᱚᱲᱟ, ᱱᱤᱭᱟᱹ ᱛᱚᱲᱟ ᱠᱚᱫᱚᱞᱮ ᱨᱟᱠᱟᱵ ᱪᱟᱵᱟ ᱠᱮᱫᱟ᱾ ᱟᱨ ᱛᱤᱦᱤᱧ ᱫᱚ ᱵᱷᱳᱨ ᱥᱮᱛᱟᱜ ᱨᱮ ᱦᱮᱡ ᱠᱟᱛᱮ ᱦᱚᱸᱜᱼᱚᱭ ᱱᱤᱭᱟᱹ ᱯᱤᱸᱰᱷᱟᱹᱧ ᱥᱟᱢᱟᱜ ᱠᱮᱫᱟ᱾ ᱛᱚ ᱱᱤᱭᱟᱹ ᱨᱮᱫᱚ ᱦᱟᱸᱜ ᱞᱮ ᱮᱨᱟ ᱦᱟᱸᱜ, ᱯᱟᱴᱟ ᱞᱮ ᱮᱨᱟ᱾ ᱤᱧᱟᱹᱜ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱠᱟᱹᱛᱤᱧ ᱯᱮ, ᱥᱟᱶᱛᱮ ᱵᱮᱞ ᱟᱭᱠᱚᱱ ᱫᱟᱵᱟᱣ ᱛᱚᱨᱟᱭ ᱛᱤᱧ ᱯᱮ, ᱪᱮᱫᱟᱜ ᱵᱟᱝ ᱥᱮ ᱱᱤᱭᱟᱹ ᱠᱷᱚᱡ ᱟᱨᱦᱚᱸ ᱛᱟᱜᱽᱲᱟ ᱠᱚ, ᱱᱤᱭᱟᱹ ᱠᱷᱚᱡ ᱦᱚᱸ ᱟᱨᱦᱚᱸ ᱱᱟᱯᱟᱭ ᱱᱟᱯᱟᱭ ᱵᱷᱤᱰᱤᱭᱳ ᱦᱟᱸᱜ ᱤᱧ ᱟᱹᱜᱩᱭᱮᱫ ᱛᱟᱵᱚᱱᱟ᱾ ᱥᱚᱵᱚᱨ ᱦᱟᱛᱟᱲ ᱛᱟᱵᱚᱱ ᱯᱮ, ᱪᱮᱫᱟᱜ ᱵᱟᱝ ᱥᱮ ᱫᱤᱱᱟᱹᱢ ᱦᱤᱞᱳᱜ ᱫᱟᱬᱟᱱᱤᱧ ᱪᱟᱞᱟᱜᱼᱟ᱾ ᱥᱳᱪ ᱵᱟᱲᱟ ᱠᱟᱹᱫᱟᱹᱧ, ᱴᱤᱠᱤᱴ ᱠᱚᱧ ᱠᱟᱴᱟᱣ ᱨᱮᱰᱤ ᱠᱟᱫᱟ ᱫᱟᱬᱟᱱ ᱪᱟᱞᱟᱜ ᱞᱟᱹᱜᱤᱫ᱾ ᱛᱚ ᱥᱟᱵᱥᱠᱨᱟᱭᱤᱵ ᱠᱟᱹᱛᱤᱧ ᱯᱮ ᱪᱮᱱᱮᱞ᱾ I wake up every minute with a fever dreams. I push my mind to a limit where it needs to feed. I work blind, got vision I don't need to see. I'm picking mind over matter, I believe in me. I need to find more hours in the day to breathe. Need to find more power. ᱯᱤᱸᱰᱷᱟᱹᱧ ᱥᱟᱢᱟᱜ ᱪᱟᱵᱟ ᱞᱮᱠᱷᱟᱡ ᱜᱮ ᱜᱟᱹᱰᱤᱧ ᱯᱷᱳᱱ ᱠᱮᱫᱮᱭᱟ, ᱜᱟᱹᱰᱤ ᱦᱤᱡᱩᱜ ᱠᱟᱱᱟ ᱦᱟᱸᱜ᱾ ᱟᱨ ᱤᱱᱟᱹ ᱠᱚ ᱥᱤᱭᱟᱹ ᱵᱟᱲᱟ ᱠᱟᱛᱮ ᱚᱲᱟᱜ ᱤᱧ ᱪᱟᱞᱟᱜᱼᱟ᱾ No, I leave 'em all hating like a hobby. I'm out here making moves like a lobby. And if you ain't with me, it's your loss. See, I got my mind on the facts. I'm a python, grab what I like real fast. Choke until I have everything I attack, everything that I lack, everything that I want, and I see. ᱯᱤᱸᱰᱷᱟᱹ ᱠᱚ ᱥᱟᱢᱟᱣ ᱵᱟᱲᱟ ᱠᱟᱛᱮ ᱥᱤ ᱦᱚᱪᱚᱭ ᱦᱩᱭᱩᱜ ᱠᱟᱱᱟ, ᱪᱮᱫᱟᱜ ᱵᱟᱝ ᱥᱮ ᱯᱟᱴᱟ ᱜᱚᱰᱟ ᱨᱮ ᱡᱮᱱᱚ ᱡᱟᱹᱥᱛᱤ ᱜᱷᱟᱥ ᱵᱟᱝ ᱦᱩᱭᱩᱜ, ᱵᱟᱝᱠᱷᱟᱡ ᱫᱚ ᱦᱮᱲᱦᱮᱫ ᱡᱚᱠᱷᱚᱡ ᱚᱥᱩᱵᱤᱫᱷᱟ ᱦᱩᱭᱩᱜᱼᱟ ᱵᱟᱝ, ᱚᱱᱟ ᱞᱟᱹᱜᱤᱫ ᱛᱮ ᱢᱤᱫ ᱫᱷᱟᱣ ᱫᱚ ᱞᱟᱦᱟᱨᱮ ᱥᱤ ᱦᱚᱪᱚᱭ ᱦᱩᱭᱩᱜ ᱠᱟᱱᱟ ᱨᱚᱦᱚᱲ ᱨᱮ᱾ ᱡᱤᱨᱟᱹᱜ ᱢᱮ, ᱡᱤᱨᱟᱹᱜ ᱢᱮ᱾ ᱪᱮᱫ ᱮᱢ ᱞᱟᱸᱫᱟ ᱠᱮᱫᱟ? ᱫᱟᱠᱟᱢ ᱡᱚᱢ ᱟᱹᱜᱩ ᱠᱟᱜ ᱜᱮᱭᱟ? ᱫᱮᱞᱟ ᱞᱟᱝ ᱡᱚᱢ ᱟᱹᱜᱩ ᱠᱟᱜ ᱞᱮᱜᱮ᱾ ᱚ, ᱟᱹᱜᱩᱣᱟᱢᱟ ᱠᱚ ᱵᱟᱝ? ᱫᱮᱞᱟ ᱡᱤᱨᱟᱹᱣ ᱞᱮᱱ ᱜᱮᱞᱟᱝ ᱛᱷᱚᱲᱟ, ᱥᱟᱢᱟᱜᱽᱨᱤ ᱠᱚᱞᱟᱝ ᱡᱚᱢ ᱵᱟᱲᱟ ᱠᱟᱜ ᱞᱮᱜᱮ᱾ ᱛᱚ ᱚᱲᱟᱜ ᱤᱧ ᱪᱟᱞᱟᱜ ᱠᱟᱱ ᱛᱟᱦᱮᱱᱟ, ᱚᱲᱟᱜ ᱪᱟᱞᱟᱣ ᱦᱚᱸ ᱵᱟᱝ ᱦᱩᱭ ᱞᱮᱱ ᱛᱤᱧᱟᱹ, ᱪᱮᱫᱟᱜ ᱵᱟᱝ ᱥᱮ ᱜᱟᱹᱰᱤ ᱰᱨᱟᱭᱵᱷᱟᱨᱮ ᱯᱷᱳᱱ ᱟᱹᱫᱤᱧᱟ ᱟᱨᱮ ᱢᱤᱛᱟᱹᱧ ᱠᱟᱱᱟ, "ᱠᱷᱮᱛ ᱨᱮ ᱛᱟᱦᱮᱸ ᱦᱟᱛᱟᱲᱚᱜ ᱢᱮ, ᱪᱟᱞᱟᱜ ᱠᱟᱹᱱᱟᱹᱧ ᱤᱧ ᱜᱟᱹᱰᱤ ᱱᱤᱭᱟᱹ᱾" ᱛᱚ ᱣᱮᱴᱤᱝ ᱦᱟᱛᱟᱲ ᱠᱟᱜ ᱞᱮᱜᱤᱧ᱾ ᱪᱮᱫ ᱮᱢ ᱪᱤᱠᱟᱹᱭᱫᱟ? ᱤᱧ ᱫᱚ ᱫᱟᱠᱟ ᱞᱩᱣᱟᱹᱧ ᱢᱮ᱾ ᱛᱤᱱ ᱡᱚᱠᱷᱚᱡ ᱜᱤᱧ ᱪᱟᱞᱟᱣ ᱮᱱᱟ? ᱠᱚᱴᱟᱨ ᱥᱮᱫ ᱩᱱᱠᱩ ᱢᱮᱨᱚᱢ ᱟᱹᱜᱩ ᱠᱟᱛᱮ ᱤᱧ ᱟᱲᱟᱜ ᱠᱟᱜ ᱠᱚᱣᱟ᱾ ᱱᱤᱛᱚᱜ ᱚᱠᱟ ᱥᱮᱫ ᱠᱚ ᱡᱚᱢ ᱮᱫᱟ, ᱜᱷᱟᱥ ᱠᱚ ᱛᱤᱱᱟᱹᱜ ᱠᱚ ᱡᱚᱢᱟ, ᱟᱨ ᱡᱚᱢ ᱵᱟᱲᱟ ᱠᱟᱛᱮ ᱚᱲᱟᱜ ᱠᱚ ᱪᱟᱞᱟᱜᱼᱟ ᱦᱟᱸᱜ᱾ ᱛᱩᱲᱤ ᱛᱟᱦᱮᱸ ᱞᱮᱱ ᱛᱟᱞᱮᱭᱟ, ᱛᱩᱲᱤ ᱨᱟᱠᱟᱵ ᱵᱟᱲᱟ ᱠᱟᱛᱮ ᱦᱩᱲᱩ ᱞᱮ ᱨᱚᱦᱚᱭ ᱠᱮᱫᱟ᱾ ᱟᱨ ᱦᱩᱲᱩ ᱨᱚᱦᱚᱭ ᱵᱷᱤᱰᱤᱭᱳ ᱠᱚᱫᱚ ᱪᱮᱫ ᱦᱚᱸ ᱵᱟᱹᱧ ᱛᱮᱭᱟᱨ ᱞᱮᱫᱟ, ᱪᱮᱫᱟᱜ ᱵᱟᱝ ᱥᱮ ᱢᱩᱰ ᱦᱚᱸ ᱵᱟᱝ ᱛᱟᱦᱮᱸ ᱞᱮᱱ ᱛᱤᱧᱟᱹ ᱢᱚᱡᱽ᱾ ᱟᱨ ᱩᱱ ᱡᱚᱠᱷᱟᱡ ᱫᱚ ᱛᱷᱚᱲᱟ ᱴᱮᱱᱥᱮᱱ ᱨᱮᱜᱮ ᱛᱟᱦᱮᱸ ᱞᱮᱱᱟᱹᱧ, ᱚᱱᱟ ᱞᱟᱹᱜᱤᱫ ᱛᱮ᱾ ᱟᱨ ᱱᱚᱜᱼᱚᱭ ᱛᱮᱦᱮᱧ ᱫᱟᱜ ᱤᱧ ᱦᱟᱛᱟᱣᱟ ᱵᱚᱞᱮ, ᱟᱸᱡᱮᱫ ᱧᱚᱜ ᱟᱠᱟᱱᱟ ᱦᱩᱲᱩ ᱠᱷᱮᱛ᱾ ᱛᱚ ᱠᱚᱭᱮᱠ ᱫᱤᱱ ᱜᱮ ᱦᱩᱭᱩᱜ ᱠᱟᱱᱟ ᱨᱚᱦᱚᱭ ᱵᱟᱲᱟ ᱠᱟᱛᱮ, ᱟᱨ ᱦᱟᱱᱮ ᱦᱟᱱᱛᱮ ᱢᱮᱥᱤᱱ ᱢᱮᱱᱟᱜᱼᱟ, ᱚᱱᱟ ᱢᱮᱥᱤᱱ ᱛᱮ ᱦᱟᱸᱜ ᱤᱧ ᱦᱟᱛᱟᱣᱟ᱾ ᱢᱤᱫ ᱦᱚᱲᱮ ᱦᱟᱛᱟᱣ ᱞᱟᱦᱟᱭᱟ, ᱛᱟᱨᱯᱚᱨᱮ ᱤᱧ ᱦᱟᱛᱟᱣᱟ᱾ ᱫᱟᱠᱟ ᱡᱚᱢ ᱵᱟᱲᱟ ᱠᱟᱛᱮ ᱤᱧ ᱦᱮᱡ ᱞᱮᱱ ᱜᱮ ᱟᱨᱠᱤ᱾ ᱥᱟᱜᱚᱨ, ᱩᱥᱟᱹᱨᱟ ᱛᱮ ᱫᱟᱜ ᱦᱟᱛᱟᱣ ᱢᱮ, ᱤᱧ ᱦᱚᱧ ᱦᱟᱛᱟᱣᱟ᱾ ᱟᱨ ᱢᱮᱥᱤᱱ ᱵᱚᱱᱫᱚ ᱡᱚᱠᱷᱟᱡ ᱚᱱᱟ ᱵᱷᱩᱜᱟᱹᱜ ᱨᱮ ᱜᱩᱨᱤᱡ ᱫᱟᱜ ᱮᱢ ᱫᱩᱞᱟᱜᱼᱟ, ᱴᱷᱤᱠ ᱜᱮᱭᱟ? ᱪᱮᱫ ᱮᱢ ᱪᱤᱠᱟᱹᱭᱮᱫᱟ? ᱛᱮᱦᱮᱧ ᱛᱤᱠᱤᱱ ᱵᱮᱞᱟ ᱟᱯᱲᱤᱥᱟᱢ ᱛᱮᱭᱟᱨ ᱦᱩᱭᱩᱜᱼᱟ, ᱦᱮᱸ? ᱦᱩᱲᱩ ᱠᱷᱮᱛ ᱨᱮ ᱫᱟᱜ ᱠᱚᱧ ᱦᱟᱛᱟᱣ ᱵᱟᱲᱟ ᱠᱟᱜ ᱞᱮᱜᱮ, ᱦᱮᱸ? ᱛᱟᱨᱯᱚᱨᱮ ᱪᱮᱫ ᱞᱟᱝ ᱛᱮᱭᱟᱨᱟ ᱞᱟᱹᱭ ᱢᱮᱥᱮ? ᱟᱯᱲᱤᱥᱟᱢ ᱢᱟᱠᱷᱟ᱾ ᱟᱯᱲᱤᱥᱟᱢ ᱢᱟᱠᱷᱟᱣ ᱞᱤᱧ ᱡᱚᱢᱟ ᱛᱤᱠᱤᱱ ᱵᱮᱞᱟ᱾ ᱛᱤᱠᱤᱱ ᱵᱮᱞᱟ ᱫᱚ ᱴᱮᱥᱴᱤ ᱧᱚᱜ ᱜᱮ ᱟᱹᱭᱠᱟᱹᱜᱼᱟ, ᱵᱟᱝ ᱥᱮ ᱪᱮᱫ? ᱛᱟᱨᱯᱚᱨ ᱡᱚᱢ ᱵᱟᱲᱟ ᱠᱟᱛᱮ ᱰᱟᱹᱵᱽᱨᱟᱹᱜ ᱦᱩᱭᱩᱜᱼᱟ᱾ ᱛᱟᱨᱯᱚᱨ? ᱛᱟᱨᱯᱚᱨᱮ ᱫᱚ ᱪᱚᱸᱜᱟ ᱡᱚᱢ ᱪᱟᱞᱟᱜ ᱦᱩᱭᱩᱜᱼᱟ᱾ ᱪᱚᱸᱜᱟ ᱡᱚᱢ ᱦᱩᱭᱩᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱞᱮᱠᱟ ᱞᱮ ᱡᱚᱢ ᱮᱫᱟ ᱧᱮᱞ ᱯᱮ ᱦᱟᱸᱜ᱾ ᱟᱨ ᱪᱮᱫ ᱞᱮᱠᱟ ᱞᱮ ᱡᱚᱢ ᱮᱫᱟ ᱚᱱᱟ ᱦᱚᱸᱧ ᱧᱮᱞ ᱦᱚᱪᱚ ᱯᱮᱭᱟ᱾ ᱟᱨ ᱠᱚᱢᱮᱰᱤ ᱵᱷᱤᱰᱤᱭᱳ ᱛᱤᱥ ᱵᱚᱱ ᱛᱮᱭᱟᱨᱟ? ᱮᱯᱨᱤᱞ ᱢᱟᱥ ᱠᱷᱚᱡ ᱵᱚ ᱛᱮᱭᱟᱨᱟ᱾ ᱥᱟᱜᱚᱨ ᱦᱚᱸ ᱨᱮᱰᱤ ᱜᱮᱭᱟᱭ᱾ ᱢᱤᱫᱴᱮᱡ ᱠᱚᱲᱟ ᱦᱮᱱᱟᱭᱟ ᱚᱱᱮ ᱢᱮᱥᱤᱱ ᱥᱮᱫ ᱨᱮ, ᱧᱮᱞ ᱠᱮᱫᱮᱭᱟ ᱯᱮ ᱩᱱᱤ ᱠᱚᱲᱟ᱾ ᱮ ᱵᱚ ᱠᱟᱱᱟᱢ ᱟᱢ ᱫᱚ? ᱵᱟᱵᱩ᱾ ᱳᱭ᱾ ᱛᱮᱦᱮᱧᱟᱜ ᱩᱛᱩ ᱫᱚ ᱦᱩᱭᱩᱜ ᱠᱟᱱᱟ ᱦᱟᱹᱠᱩ ᱩᱛᱩ ᱟᱨ ᱟᱹᱞᱩ ᱵᱮᱸᱜᱟᱲ, ᱤᱱᱟᱹ ᱠᱚᱜᱮ ᱢᱮᱥᱟᱞᱤ᱾ ᱪᱮᱫ ᱤᱧ ᱪᱤᱠᱟᱹᱭᱟ ᱱᱤᱛᱚᱜ ᱫᱚ? ᱢᱮᱥᱤᱱᱤᱧ ᱥᱴᱟᱨᱴ ᱞᱟᱦᱟᱭᱟ ᱥᱮ ᱵᱟᱹᱵᱩ ᱞᱟᱹᱜᱤᱫ ᱠᱷᱤᱪᱲᱤ ᱟᱛᱟᱝ ᱤᱧ ᱪᱟᱞᱟᱜᱼᱟ? ᱵᱟᱹᱵᱩ ᱞᱟᱹᱜᱤᱫ ᱠᱷᱤᱪᱲᱤ ᱟᱛᱟᱝ ᱤᱧ ᱪᱟᱞᱟᱜᱼᱟ ᱱᱤᱛᱚᱜ ᱫᱚ᱾ ᱟᱢ ᱞᱟᱹᱜᱤᱫ ᱫᱚ ᱚᱠᱚᱭ ᱟᱹᱜᱩᱭᱟ ᱠᱷᱤᱪᱲᱤ ᱫᱚ? ᱦᱮᱸ? ᱚᱠᱚᱭ ᱟᱹᱜᱩᱭᱟ? ᱤᱧ? ᱚᱠᱚᱭ ᱟᱹᱜᱩᱭᱟ? ᱤᱧ? ᱦᱮᱸ? ᱫᱮᱱ ᱦᱟᱸᱰᱮ, ᱦᱟᱸᱰᱮ ᱫᱚᱦᱚᱭ ᱢᱮ, ᱥᱟᱭᱠᱮᱞ ᱨᱮ ᱫᱚᱦᱚᱭ ᱢᱮ, ᱥᱟᱭᱠᱮᱞ ᱨᱮ᱾ ᱚᱱᱟ ᱫᱚᱦᱚᱭ ᱢᱮ᱾ ᱫᱚᱦᱚ, ᱫᱚᱦᱚ, ᱚᱸᱰᱮ ᱫᱚᱦᱚ᱾ ᱦᱮᱸ, ᱫᱚᱦᱚ ᱠᱟᱜ ᱢᱮ᱾ ᱦᱟᱸᱰᱮ ᱵᱟᱹᱵᱩ ᱠᱟᱛᱮ ᱮᱢ ᱫᱩ, ᱵᱷᱟᱭ ᱠᱟᱛᱮ ᱮᱢ ᱫᱩ, ᱵᱷᱟᱭ᱾ ᱫᱩ᱾ ᱟᱨ ᱪᱮᱫ ᱡᱚᱢ ᱠᱟᱫᱟᱢ ᱭᱟ? ᱪᱮᱫ ᱡᱚᱢ ᱠᱟᱫᱟᱢ? ᱫᱟᱠᱟ ᱡᱚᱢ ᱠᱟᱫᱟᱢ? ᱪᱮᱫ ᱯᱟᱨᱵᱟᱞ ᱨᱚᱦᱚᱭᱟ? ᱦᱟᱹᱨᱩᱵ ᱨᱚᱦᱚᱭᱟ? ᱵᱟᱹᱵᱩᱣᱟᱜ ᱠᱷᱤᱪᱲᱤ, ᱟᱨ ᱟᱢᱟᱜ ᱠᱷᱤᱪᱲᱤ ᱢᱟᱧ ᱡᱚᱢ ᱠᱮᱫ᱾ ᱟᱢᱟᱜ ᱠᱷᱤᱪᱲᱤᱧ ᱡᱚᱢ ᱠᱮᱫᱟ, ᱱᱚᱜᱼᱚᱭ ᱵᱟᱹᱵᱩᱣᱟᱜ ᱱᱤᱛᱚᱜ ᱞᱮ ᱡᱚᱢᱟ᱾ ᱟᱢ ᱵᱟᱞᱮ ᱮᱢᱟᱢᱟ᱾ ᱦᱮᱸ? ᱟᱢᱟᱜ ᱵᱟᱹᱱᱩᱜᱼᱟ, ᱡᱚᱢ ᱠᱤᱫᱟᱹᱧ ᱤᱧ᱾ ᱵᱟᱹᱵᱩ ᱵᱟᱠᱷᱨᱟ ᱢᱤᱫᱴᱮᱡ ᱵᱤᱞᱤ ᱢᱤᱫ ᱠᱮᱪᱟᱜ ᱤᱧ ᱡᱚᱢ ᱠᱮᱫ ᱛᱟᱭᱟ, ᱟᱨ ᱠᱷᱤᱪᱲᱤ ᱦᱮᱱᱟᱜᱼᱟ, ᱚᱱᱟ ᱫᱚ ᱟᱡ ᱜᱚᱜᱚ ᱦᱟᱸᱜ ᱮ ᱡᱚᱢᱟ᱾ ᱯᱟᱭᱤᱯ ᱠᱚ ᱵᱷᱤᱡᱟᱹ ᱴᱷᱤᱠ ᱵᱟᱲᱟ ᱠᱟᱛᱮ, ᱨᱮᱰᱤ ᱠᱟᱛᱮ ᱢᱮᱥᱤᱱᱤᱧ ᱥᱴᱟᱨᱴᱟ, ᱰᱟᱹᱵᱽᱨᱟᱹᱜ ᱟᱹᱧ, ᱫᱟᱜ ᱤᱧ ᱦᱟᱛᱟᱣᱟ ᱱᱚᱛᱮ᱾ ᱛᱮᱦᱮᱧ ᱫᱚ ᱜᱚᱴᱟ ᱟᱹᱭᱩᱵ ᱵᱮᱞᱟ ᱱᱚᱰᱮ ᱜᱮ ᱦᱟᱸᱜ ᱤᱧ ᱠᱟᱴᱟᱣᱟ᱾ ᱫᱟᱜ ᱦᱟᱛᱟᱣ ᱛᱮᱜᱮ ᱜᱚᱴᱟ ᱟᱹᱭᱩᱵ ᱵᱮᱞᱟ ᱠᱟᱴᱟᱜ ᱛᱤᱧᱟᱹ ᱟᱨᱠᱤ ᱱᱚᱰᱮ ᱫᱚ᱾ ᱛᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱛᱮᱦᱮᱧ ᱫᱚ ᱠᱷᱟᱹᱞᱤ ᱫᱟᱜ ᱤᱧ ᱦᱟᱛᱟᱣᱟ᱾ ᱚᱱᱛᱮ ᱢᱮᱥᱤᱱ ᱪᱟᱞᱟᱜ ᱠᱟᱱᱟ ᱟᱨ ᱤᱧ ᱫᱚ ᱱᱤᱛᱚᱜ ᱫᱚ ᱢᱟᱫ ᱫᱟᱨᱮ ᱵᱩᱴᱟᱹ ᱨᱮᱧ ᱫᱩᱲᱩᱵ ᱟᱠᱟᱱᱟ᱾ ᱟᱨ ᱫᱟᱜ ᱠᱚ ᱦᱟᱛᱟᱣ ᱵᱟᱲᱟ ᱥᱟᱹᱛ ᱠᱟᱛᱮ ᱦᱟᱸᱜ ᱤᱧ ᱚᱲᱟᱜ ᱤᱧ ᱪᱟᱞᱟᱜᱼᱟ, ᱰᱟᱹᱵᱽᱨᱟᱹ ᱥᱟᱯᱷᱟᱜ ᱟᱹᱧ᱾ ᱱᱤᱛᱚᱜ ᱫᱚ ᱵᱷᱩᱴᱩᱝ ᱵᱷᱩᱴᱩᱝ ᱜᱮ ᱦᱤᱱᱟᱹᱧᱟ᱾ ᱟᱨ ᱱᱚᱰᱮᱱᱟᱜ ᱠᱷᱮᱛ ᱨᱮ ᱵᱟᱝ, ᱫᱟᱜ ᱜᱮ ᱵᱟᱝ ᱛᱟᱦᱮᱱᱟ, ᱪᱮᱫᱟᱜ ᱵᱟᱝ ᱥᱮ ᱜᱤᱛᱤᱞ ᱦᱟᱥᱟ ᱠᱟᱱᱟ ᱟᱨ ᱰᱟᱸᱜᱟ ᱜᱮᱭᱟ ᱛᱚ, ᱚᱱᱟ ᱞᱟᱹᱜᱤᱫ ᱛᱮ᱾ ᱚᱱᱟᱛᱮ ᱢᱤᱫ ᱫᱤᱱ ᱵᱟᱨ ᱫᱤᱱ ᱯᱚᱨ ᱯᱚᱨ ᱜᱮ ᱫᱟᱜ ᱤᱧ ᱦᱟᱛᱟᱣᱟᱜ ᱠᱟᱱᱟ, ᱟᱨ ᱵᱟᱝᱠᱷᱟᱡ ᱫᱚ ᱨᱚᱦᱚᱲ ᱴᱷᱚᱝ ᱴᱷᱚᱝ ᱩᱛᱟᱹᱨᱚᱜᱼᱟ, ᱚᱱᱟ ᱞᱟᱹᱜᱤᱫ ᱛᱮ᱾ ᱡᱟᱝ ᱠᱟᱴᱟ ᱡᱚᱢ ᱛᱮ ᱢᱤᱫ ᱫᱷᱟᱣ ᱠᱟᱹᱴᱤᱡ ᱧᱚᱜ ᱨᱮ ᱜᱩᱲᱫᱟᱹᱣ ᱜᱩᱲᱫᱟᱹᱣ ᱛᱮᱧ ᱨᱟᱜ ᱞᱮᱫᱟ, ᱪᱮᱫᱟᱜ ᱥᱮ ᱯᱟᱸᱪ ᱪᱷᱚᱴᱤᱧ ᱡᱚᱢ ᱠᱮᱫᱟ ᱟᱨ ᱴᱟᱺᱰᱤ ᱛᱮ ᱯᱚᱥᱟᱭᱮᱱ ᱛᱤᱧᱟ ᱵᱟᱝ, ᱟᱨ ᱦᱟᱱᱮ ᱦᱟᱱᱛᱮ ᱨᱮᱧ ᱜᱩᱲᱫᱟᱹᱣ ᱵᱟᱲᱟᱭ ᱠᱟᱱᱟ᱾ ᱰᱟᱠᱛᱟᱨ ᱴᱷᱮᱡ ᱠᱷᱚᱡ ᱨᱟᱱ ᱟᱹᱜᱩ ᱠᱟᱛᱮ ᱠᱞᱤᱭᱟᱨ ᱠᱟᱱ ᱛᱤᱧᱟ᱾ ᱛᱚ ᱰᱟᱹᱵᱽᱨᱟᱹ ᱥᱟᱯᱷᱟ ᱵᱟᱲᱟ ᱦᱩᱭᱱᱟ ᱱᱤᱛᱚᱜ ᱫᱚ᱾ ᱟᱞᱮ ᱪᱤᱞᱤᱢ ᱥᱟᱞᱟᱭᱮᱫ ᱠᱚᱣᱟ? ᱡᱷᱤᱱᱩᱠ ᱚᱠᱟᱨᱮᱢ ᱧᱟᱢ ᱠᱮᱫ ᱠᱚᱣᱟ? ᱠᱷᱟᱹᱲᱤᱢ ᱪᱟᱞᱟᱣ ᱞᱮᱱᱟ ᱛᱤᱥ ᱠᱚᱨᱮ? ᱦᱚᱞᱟ ᱢᱟᱫᱷᱮᱨ᱾ ᱤᱧ ᱢᱟᱧ ᱡᱚᱢ ᱠᱚᱜᱮ, ᱤᱧ ᱨᱮᱱ ᱵᱷᱤᱭᱩᱣᱟᱨᱥ ᱜᱮᱠᱚ ᱡᱚᱢ ᱠᱚᱣᱟ ᱥᱮ ᱵᱟᱝ? ᱡᱚᱢ ᱠᱚᱜᱮᱭᱟ ᱯᱮ ᱟᱯᱮ? ᱛᱷᱚᱲᱟ ᱠᱚᱢᱮᱱᱴ ᱠᱟᱛᱮ ᱯᱮ ᱞᱟᱹᱭᱟᱹᱧᱟ᱾ ᱟᱢ ᱫᱚ ᱟᱵᱟᱨ ᱚᱠᱟ ᱠᱷᱚᱱ ᱮᱢ ᱧᱟᱢ ᱠᱮᱫ ᱠᱚᱣᱟ ᱡᱷᱤᱱᱩᱠ? ᱪᱟᱞᱟᱣ ᱞᱮᱱᱟᱹᱧ ᱡᱷᱤᱱᱩᱠ ᱜᱚᱡ᱾ ᱛᱤᱦᱤᱧ ᱡᱚᱠᱷᱚᱱ ᱮᱢ ᱪᱟᱞᱟᱣ ᱞᱮᱱᱟ ᱟᱹᱣᱲᱤᱭᱟᱜ ᱛᱮᱫᱚ, ᱟᱨ ᱤᱧ ᱫᱚ ᱪᱮᱫᱟᱜ ᱵᱟᱢ ᱨᱤᱭᱟᱹᱣ ᱞᱤᱫᱤᱧᱟ? ᱥᱮ ᱥᱩᱨ ᱨᱮᱜᱮ ᱜᱟᱰᱟ ᱢᱮᱱᱟᱜᱼᱟ, ᱚᱱᱟᱛᱮ᱾ ᱛᱤᱦᱤᱧ ᱫᱚ ᱧᱤᱫᱟᱹ ᱥᱮᱫ ᱫᱚ ᱦᱟᱸᱜ ᱡᱷᱤᱱᱩᱠ ᱩᱛᱩ ᱡᱚᱢ ᱦᱩᱭᱩᱜᱼᱟ᱾ ᱟᱨ ᱤᱧ ᱦᱚᱸᱧ ᱪᱟᱞᱟᱜ ᱤᱧ ᱢᱮᱱ ᱵᱟᱲᱟᱭᱮᱫᱟ ᱡᱷᱤᱱᱩᱠ ᱜᱚᱡ ᱜᱟᱰᱟ ᱥᱮᱫ᱾ ᱜᱟᱰᱟ ᱦᱚᱸ ᱦᱮᱱᱟᱜᱼᱟ, ᱠᱷᱟᱹᱲᱤ ᱦᱚᱸ ᱦᱮᱱᱟᱜᱼᱟ, ᱟᱨ ᱠᱷᱟᱹᱲᱤ ᱨᱮᱫᱚ ᱡᱟᱹᱥᱛᱤ ᱜᱮᱠᱚ ᱧᱟᱢᱚᱜ ᱠᱟᱱᱟ ᱵᱟᱝᱞᱟᱫᱮᱥ ᱨᱮ᱾ ᱮᱭ, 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 ᱮᱭ! ᱪᱮᱫ ᱞᱮᱠᱟ ᱵᱟᱰᱟᱭ ᱠᱟᱱᱟ ᱵᱟᱹᱵᱩ, ᱮᱭ, ᱮᱭ! 2 ᱵᱚᱪᱷᱚᱨ ᱞᱟᱦᱟ ᱨᱮᱞᱤᱧ ᱪᱟᱞᱟᱣ ᱞᱮᱱᱟ ᱢᱤᱫ ᱫᱷᱟᱣ, ᱟᱭᱢᱟ ᱩᱛᱟᱹᱨ ᱞᱤᱧ ᱜᱚᱡ ᱞᱮᱫ ᱠᱚᱣᱟ᱾ ᱢᱤᱫ ᱵᱚᱥᱛᱟ ᱵᱟᱨ ᱦᱚᱲ ᱛᱮ ᱮᱠᱮᱵᱟᱨᱮ ᱵᱟᱝᱞᱟᱫᱮᱥ ᱞᱤᱧ ᱵᱚᱞᱚ ᱞᱮᱱᱟ, ᱫᱤᱠᱩ ᱟᱛᱳ ᱥᱮᱫ᱾ ᱟᱨ ᱟᱭᱢᱟ ᱩᱛᱟᱹᱨ ᱞᱤᱧ ᱟᱹᱜᱩ ᱠᱮᱫ ᱠᱚᱣᱟ ᱟᱨ ᱞᱮ ᱯᱤᱴᱷᱟᱹ ᱞᱮᱫ ᱠᱚᱣᱟ, ᱯᱤᱴᱷᱟᱹ, ᱡᱷᱤᱱᱩᱠ ᱯᱤᱴᱷᱟᱹ, ᱦᱟᱭ ᱨᱮ ᱥᱤᱵᱤᱞ᱾ ᱵᱟᱝ? ᱦᱮᱸ᱾ ᱚᱠᱟᱛᱮᱧ ᱪᱟᱞᱟᱜᱼᱟ? ᱤᱧ ᱢᱟ ᱱᱤᱛᱚᱜ ᱫᱟᱜ ᱦᱟᱛᱟᱣ ᱤᱧ ᱪᱟᱞᱟᱜᱼᱟ᱾ ᱦᱩᱲᱩ ᱠᱷᱮᱛ ᱨᱮ ᱫᱟᱜ ᱫᱚ ᱠᱚᱢᱯᱞᱤᱴ ᱮᱱ ᱛᱤᱧᱟ, ᱟᱨ ᱦᱚᱸ